ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱱᱚᱫᱤᱭᱟ ᱡᱮᱞᱟ ᱨᱮᱱᱟᱜ ᱦᱟᱸᱥᱠᱷᱟᱞᱤ ᱨᱮ ᱦᱩᱭ ᱞᱮᱱ ᱵᱷᱚᱨᱚᱢ ᱱᱟᱥᱟᱣ ᱟᱨ ᱜᱚᱡ ᱢᱟᱢᱞᱟ ᱨᱮ ᱠᱳᱞᱠᱟᱛᱟ ᱦᱟᱭᱠᱳᱨᱴ ᱫᱚ ᱥᱤᱵᱤᱟᱭ ᱤᱱᱠᱩᱭᱟᱨᱤ ᱨᱮᱱᱟᱜ ᱮ ᱦᱩᱠᱩᱢ ᱟᱠᱟᱫᱼᱟ᱾ ᱢᱟᱨᱟᱝ ᱵᱤᱪᱟᱹᱨᱤᱭᱟᱹ ᱢᱟᱱᱚᱛᱟᱱ ᱯᱨᱚᱠᱟᱥ ᱥᱨᱤᱵᱟᱥᱛᱚᱵᱟᱜ ᱰᱤᱵᱤᱥᱚᱱ ᱵᱮᱧᱪ ᱫᱚ ᱟᱹᱰᱤ ᱩᱥᱟᱹᱨᱟ ᱢᱟᱢᱞᱟ ᱨᱮᱱᱟᱜ ᱱᱩᱛᱷᱤ ᱥᱟᱠᱟᱢ ᱠᱚ ᱥᱤᱵᱤᱟᱭ ᱟᱜ ᱛᱤᱨᱮ ᱮᱢ ᱪᱟᱞ ᱞᱟᱹᱜᱤᱫ ᱛᱮ ᱯᱚᱱᱚᱛ ᱯᱩᱞᱤᱥ ᱮ ᱦᱩᱠᱩᱢ ᱟᱠᱟᱫᱮᱭᱟ᱾ ᱠᱳᱨᱴ ᱫᱚ ᱥᱟᱨᱟ ᱜᱷᱟᱹᱲᱤ ᱥᱤᱵᱤᱟᱭ ᱟᱜ ᱚᱱᱟ ᱤᱱᱠᱩᱭᱟᱨᱤ ᱨᱮ ᱞᱚᱡᱚᱨ ᱮ ᱫᱚᱦᱚᱭᱟ᱾ ᱫᱟᱨᱟᱭ ᱠᱟᱱ ᱤᱝᱨᱮᱡᱤ ᱢᱮ ᱪᱟᱸᱫᱚ ᱵᱷᱤᱛᱤᱨ ᱨᱮ ᱤᱱᱠᱩᱭᱟᱨᱤ ᱨᱮᱱᱟᱜ ᱞᱟᱦᱟᱱᱛᱤ ᱵᱟᱵᱚᱫ ᱛᱮᱱᱟᱜ ᱨᱤᱯᱳᱨᱴ ᱫᱚ ᱠᱳᱞᱠᱟᱛᱟ ᱦᱟᱭᱠᱳᱨᱴ ᱨᱮ ᱥᱟᱢᱟᱝ ᱦᱩᱭᱩᱜ ᱨᱮᱱᱟᱜ ᱠᱟᱛᱷᱟ ᱦᱚᱸ ᱞᱟᱹᱭ ᱟᱠᱟᱱᱟ᱾ ᱯᱩᱞᱤᱥ ᱚᱸᱰᱮ ᱡᱟᱦᱟᱸ ᱠᱚ ᱤᱱᱠᱩᱭᱟᱨᱤᱭᱮᱫᱼᱟ, ᱚᱱᱟ ᱨᱮᱫᱚ ᱡᱟᱦᱟᱱᱟᱜ ᱵᱟᱝ ᱡᱟᱦᱟᱱᱟᱜ ᱯᱨᱚᱢᱟᱱ ᱩᱠᱩ ᱫᱚᱦᱚ ᱨᱮᱱᱟᱜ ᱵᱚᱛᱚᱨ ᱛᱟᱦᱮᱱ ᱠᱟᱱ ᱜᱮᱭᱟ ᱢᱮᱱᱛᱮ ᱦᱟᱭᱠᱳᱨᱴ ᱫᱚᱭ ᱞᱟᱹᱭ ᱟᱠᱟᱫᱼᱟ᱾ ᱚᱱᱟ ᱜᱷᱚᱴᱚᱱ ᱨᱮ ᱡᱟᱦᱟᱸᱭᱮ ᱵᱟᱵ ᱟᱠᱟᱱᱟ, ᱩᱱᱤ ᱫᱚ ᱛᱨᱤᱱᱚᱢᱩᱞ ᱠᱚᱝᱜᱨᱮᱥ ᱫᱚᱞ ᱨᱤᱱᱤᱡ ᱢᱤᱫ ᱢᱟᱨᱟᱝ ᱞᱤᱰᱟᱨᱤᱡ ᱠᱚᱲᱟ ᱜᱤᱫᱽᱨᱟᱹ ᱠᱟᱱᱟᱭ᱾ ᱠᱳᱨᱴ ᱫᱚ ᱚᱱᱟ ᱱᱤᱭᱟᱹ ᱢᱮᱫ ᱡᱟᱹᱯᱤᱫ ᱠᱟᱛᱮ ᱫᱚ ᱵᱟᱭ ᱛᱟᱦᱮᱸ ᱫᱟᱲᱮᱭᱟᱜᱼᱟ᱾ ᱚᱠᱟ ᱨᱮᱦᱚᱸ ᱯᱳᱥᱴᱢᱚᱨᱴᱮᱢ ᱨᱤᱯᱳᱨᱴ ᱵᱟᱹᱱᱩᱜᱼᱟ, ᱰᱮᱛᱷ ᱥᱟᱨᱴᱤᱯᱷᱤᱠᱮᱴ ᱵᱟᱹᱱᱩᱜᱼᱟ᱾ ᱥᱟᱱᱟᱢ ᱯᱟᱦᱴᱟ ᱨᱮᱱᱟᱜ ᱦᱩᱵᱤᱜᱚᱫ ᱧᱮᱞ ᱠᱟᱛᱮ ᱥᱟᱥᱚᱱ ᱛᱟᱹᱨᱤ ᱪᱮᱛᱟᱱ ᱨᱮ ᱫᱤᱥᱩᱣᱟᱹ ᱠᱚᱣᱟᱜ ᱵᱷᱚᱨᱥᱟ ᱛᱟᱦᱮᱱ ᱫᱤᱥᱟᱹ ᱜᱮ ᱥᱤᱵᱤᱟᱭ ᱤᱱᱠᱩᱭᱟᱨᱤ ᱨᱮᱱᱟᱜ ᱦᱩᱠᱩᱢ ᱮᱢ ᱟᱠᱟᱱᱟ ᱢᱮᱱᱛᱮ ᱦᱟᱭᱠᱳᱨᱴ ᱨᱮᱱᱟᱜ ᱰᱤᱵᱤᱥᱚᱱ ᱵᱮᱧᱪ ᱫᱚᱭ ᱞᱟᱹᱭ ᱟᱠᱟᱫᱼᱟ᱾ ᱱᱚᱣᱟ ᱢᱮᱥᱟ ᱠᱟᱛᱮ ᱠᱳᱞᱠᱟᱛᱟ ᱦᱟᱭᱠᱳᱨᱴ ᱫᱚ ᱦᱟᱞᱮ ᱜᱮ ᱢᱚᱬᱮ ᱜᱚᱴᱟᱝ ᱜᱚᱱᱚᱝᱟᱱ ᱢᱟᱢᱞᱟ ᱤᱱᱠᱩᱭᱟᱨᱤ ᱨᱮᱱᱟᱜ ᱟᱺᱜᱤᱵᱷᱟᱨ ᱫᱚ ᱥᱤᱵᱤᱟᱭ ᱪᱮᱛᱟᱱ ᱨᱮᱠᱚ ᱞᱟᱫᱮ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱦᱟᱸᱥᱠᱷᱟᱞᱤ ᱨᱮ ᱞᱟᱹᱭ ᱛᱚᱨᱟ ᱜᱟᱱᱚᱜᱼᱟ ᱡᱮ ᱦᱟᱸᱥᱠᱷᱟᱞᱤ ᱨᱮ ᱡᱟᱱᱟᱢ ᱢᱟᱦᱟ ᱵᱟᱵᱚᱫ ᱛᱮ ᱥᱟᱯᱲᱟᱣ ᱞᱮᱱ ᱟᱠᱷᱲᱟ ᱨᱮ ᱦᱚᱦᱚ ᱤᱫᱤ ᱠᱟᱛᱮ ᱢᱤᱫ ᱱᱟᱵᱟᱞᱚᱠ ᱠᱩᱲᱤ ᱜᱤᱫᱽᱨᱟᱹ ᱪᱮᱛᱟᱱ ᱟᱹᱰᱤ ᱦᱚᱲᱛᱮ ᱵᱮᱵᱟᱹᱲᱤᱡ ᱱᱟᱦᱟᱪᱟᱨ ᱠᱚ ᱪᱟᱞᱟᱣ ᱞᱮᱫ ᱛᱟᱦᱮᱸᱫ᱾ ᱚᱱᱟ ᱜᱷᱚᱴᱚᱱ ᱛᱟᱭᱚᱢ ᱜᱮ ᱩᱱᱤ ᱱᱟᱵᱟᱞᱚᱠ ᱠᱩᱲᱤ ᱜᱤᱫᱽᱨᱟᱹᱣᱟᱜ ᱡᱤᱣᱤ ᱵᱟᱹᱛᱤ ᱫᱚ ᱤᱬᱤᱡ ᱮᱱᱟ᱾ ᱜᱷᱚᱴᱚᱱ ᱨᱮᱱᱟᱜ ᱠᱤᱪᱷᱩ ᱫᱤᱱ ᱛᱟᱭᱚᱢ ᱯᱩᱞᱤᱥ ᱴᱷᱮᱱ ᱞᱟᱹᱞᱤᱥ ᱞᱮᱱᱟ᱾ ᱠᱩᱲᱤ ᱜᱤᱫᱽᱨᱟᱹᱣᱟᱜ ᱜᱚᱡ ᱢᱟᱹᱲᱤ ᱵᱟᱝ ᱯᱳᱥᱴᱢᱚᱨᱴᱮᱢ ᱠᱟᱛᱮ ᱜᱮ ᱩᱱᱤ ᱫᱚᱠᱚ ᱨᱟᱯᱟᱜ ᱟᱠᱟᱫᱮᱭᱟ ᱢᱮᱱᱛᱮ ᱦᱚᱸ ᱞᱟᱹᱞᱤᱥ ᱟᱠᱟᱱᱟ᱾ ᱚᱱᱟ ᱜᱷᱚᱴᱚᱱ ᱨᱮ ᱯᱩᱞᱤᱥ ᱮᱞᱟᱠᱟ ᱨᱤᱱᱤᱡ ᱛᱨᱤᱱᱚᱢᱩᱞ ᱠᱚᱝᱜᱨᱮᱥ ᱞᱤᱰᱟᱨᱤᱡ ᱜᱤᱫᱽᱨᱟᱹ ᱜᱷᱟᱞᱚᱜ ᱵᱟᱨ ᱦᱚᱲ ᱠᱚ ᱛᱚᱞ ᱟᱠᱟᱫ ᱠᱤᱱᱟ᱾ ᱠᱳᱨᱴ ᱟᱜ ᱦᱩᱠᱩᱢ ᱞᱮᱠᱟᱛᱮ ᱩᱱᱠᱤᱱ ᱫᱚ ᱱᱤᱛᱚᱜ ᱯᱩᱞᱤᱥ ᱦᱮᱯᱟᱡᱚᱛ ᱨᱮ ᱢᱮᱱᱟᱜ ᱠᱤᱱᱟ᱾ ᱠᱩᱲᱤ ᱜᱤᱫᱽᱨᱟᱹ ᱪᱮᱛᱟᱱ ᱨᱮ ᱦᱩᱭ ᱟᱠᱟᱱ ᱵᱮᱵᱟᱹᱲᱤᱡ ᱱᱟᱦᱟᱪᱟᱨ ᱱᱤᱭᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱨᱚᱲ ᱠᱟᱛᱷᱟ ᱨᱮ ᱩᱱᱤ ᱠᱩᱲᱤ ᱜᱤᱫᱽᱨᱟᱹᱭᱤᱡ ᱮᱸᱜᱟᱛ ᱛᱮᱫ ᱫᱚ ᱵᱟᱝ ᱠᱩᱥᱤᱭ ᱥᱚᱫᱚᱨ ᱟᱠᱟᱫᱼᱟ᱾ ᱱᱚᱛᱮ ᱚᱱᱟ ᱜᱷᱚᱴᱚᱱ ᱵᱟᱵᱚᱫ ᱛᱮ ᱵᱤᱡᱮᱯᱤ ᱨᱤᱱᱤᱡ ᱵᱷᱟᱨᱚᱛ ᱡᱟᱠᱟᱛ ᱯᱟᱨᱥᱮᱛ ᱢᱟᱱᱚᱛᱟᱱ ᱡᱮ ᱯᱤ ᱱᱟᱰᱰᱟ ᱫᱚ ᱢᱚᱬᱮ ᱥᱚᱦᱮᱫᱟᱜ ᱢᱤᱫᱴᱟᱝ ᱠᱚᱢᱤᱴᱤᱭ ᱵᱮᱨᱮᱫ ᱟᱠᱟᱫᱼᱟ᱾ ᱚᱱᱟ ᱠᱚᱢᱤᱴᱤ ᱨᱮ ᱮᱢᱯᱤ ᱢᱟᱱᱚᱛᱤᱭᱟᱹ ᱨᱮᱠᱷᱟ ᱵᱷᱟᱨᱢᱟ ᱟᱨ ᱩᱛᱛᱚᱨ ᱯᱨᱚᱫᱮᱥ ᱯᱚᱱᱚᱛ ᱨᱤᱱᱤᱡ ᱢᱚᱱᱛᱨᱤ ᱢᱟᱱᱚᱛᱤᱭᱟᱹ ᱵᱮᱵᱤ ᱨᱟᱱᱤ ᱢᱳᱨᱡᱚ ᱛᱟᱹᱠᱤᱱ ᱢᱮᱱᱟᱜ ᱠᱤᱱᱟ᱾ ᱚᱱᱟ ᱠᱚᱢᱤᱴᱤ ᱫᱚ ᱟᱹᱰᱤ ᱩᱥᱟᱹᱨᱟ ᱢᱟᱱᱚᱛᱟᱱ ᱱᱟᱰᱰᱟ ᱴᱷᱮᱱ ᱟᱠᱚᱣᱟᱜ ᱤᱱᱠᱩᱭᱟᱨᱤ ᱨᱤᱯᱳᱨᱴ ᱠᱚ ᱥᱟᱢᱟᱝ ᱢᱟ ᱢᱮᱱᱛᱮ ᱞᱟᱹᱭ ᱟᱠᱟᱱᱟ᱾ ᱫᱮᱜᱚᱝᱜᱟ, ᱢᱟᱴᱤᱭᱟ, ᱤᱝᱞᱤᱥ ᱵᱟᱡᱟᱨ ᱟᱨ ᱵᱟᱸᱥᱫᱚᱱᱤ ᱨᱮ ᱦᱩᱭ ᱟᱠᱟᱱ ᱵᱷᱚᱨᱚᱢ ᱱᱟᱥᱟᱣ ᱜᱷᱚᱴᱚᱱ ᱨᱮ ᱤᱱᱠᱩᱣᱟᱨᱤ ᱫᱚ ᱠᱳᱞᱠᱟᱛᱟ ᱯᱩᱞᱤᱥ ᱨᱤᱱᱤᱡ ᱥᱯᱮᱥᱟᱞ ᱥᱤᱯᱤ ᱢᱟᱱᱚᱛᱤᱭᱟᱹ ᱫᱚᱢᱚᱭᱚᱱᱛᱤ ᱥᱮᱱᱟᱜ ᱞᱚᱡᱚᱨᱫᱟᱨᱤ ᱨᱮ ᱦᱩᱭᱩᱜᱼᱟ ᱢᱮᱱᱛᱮ ᱦᱚᱸ ᱠᱳᱞᱠᱟᱛᱟ ᱦᱟᱭᱠᱳᱨᱴ ᱫᱚ ᱦᱚᱞᱟᱱᱚᱜ ᱮ ᱦᱩᱠᱩᱢ ᱟᱠᱟᱫᱼᱟ᱾ ᱚᱱᱟ ᱟᱸᱜᱤᱵᱷᱟᱨ ᱦᱟᱛᱟᱣ ᱱᱤᱭᱮ ᱡᱟᱦᱟᱸ ᱞᱮᱠᱟᱱᱟᱜ ᱚᱥᱩᱵᱤᱫᱷᱟ ᱦᱩᱭ ᱞᱮᱱᱠᱷᱟᱱ ᱚᱱᱟ ᱵᱟᱰᱟᱭ ᱦᱚᱪᱚ ᱞᱟᱹᱜᱤᱫ ᱛᱮᱦᱚᱸ ᱦᱟᱭᱠᱳᱨᱴ ᱫᱚᱭ ᱦᱩᱠᱩᱢ ᱟᱠᱟᱫᱼᱟ᱾ ᱥᱠᱩᱞ ᱥᱟᱨᱵᱷᱤᱥ ᱠᱚᱢᱤᱥᱚᱱ ᱦᱚᱛᱮᱛᱮ ᱢᱟᱪᱮᱛ ᱢᱟᱪᱮᱛᱟᱹᱱᱤ ᱵᱟᱦᱟᱞᱤ ᱨᱮᱱᱟᱜ ᱵᱮᱱᱮᱭᱟᱢ ᱦᱩᱭ ᱟᱠᱟᱱ ᱢᱟᱢᱞᱟ ᱨᱮ ᱢᱟᱨᱮᱱ ᱥᱮᱪᱮᱫ ᱫᱚᱯᱛᱚᱨ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭᱟᱜ ᱥᱤᱵᱤᱟᱭ ᱫᱚᱯᱛᱚᱨ ᱨᱮ ᱦᱟᱹᱡᱤᱨᱟ ᱮᱢ ᱱᱤᱭᱟᱹ ᱛᱷᱟᱠ ᱫᱟᱢᱟ ᱦᱩᱠᱩᱢ ᱨᱮᱱᱟᱜ ᱢᱮᱭᱟᱫ ᱫᱚ 4 ᱦᱟᱯᱛᱟ ᱵᱟᱲᱦᱟᱣ ᱮᱱᱟ᱾ ᱫᱟᱨᱟᱭ ᱠᱟᱱ 13 ᱢᱮ ᱢᱟᱹᱦᱤᱛ ᱫᱷᱟᱹᱵᱤᱡ ᱮᱥᱮᱥᱥᱤ ᱵᱟᱦᱟᱞᱤ ᱢᱟᱢᱞᱟ ᱨᱮ ᱛᱷᱟᱠ ᱫᱟᱢᱟ ᱦᱩᱠᱩᱢ ᱫᱚ ᱮᱢ ᱟᱠᱟᱱᱟ᱾ ᱵᱤᱪᱟᱹᱨᱤᱭᱟᱹ ᱢᱟᱱᱚᱛᱟᱱ ᱥᱩᱵᱨᱚᱛᱚ ᱛᱟᱞᱩᱠᱫᱟᱨᱟᱜ ᱰᱤᱵᱤᱥᱚᱱ ᱵᱮᱧᱪ ᱫᱚ ᱥᱤᱝᱜᱮᱞ ᱵᱮᱧᱪᱟᱜ ᱡᱷᱚᱛᱚᱢ ᱞᱮᱠᱟᱱᱟᱜ ᱦᱩᱠᱩᱢ ᱨᱮ ᱛᱷᱟᱠ ᱫᱟᱢᱟ ᱫᱚᱦᱚ ᱦᱟᱛᱟᱲᱮ ᱦᱩᱠᱩᱢ ᱟᱠᱟᱫᱼᱟ᱾ ᱵᱮᱱᱮᱭᱟᱢ ᱟᱨ ᱠᱮᱞᱮᱝᱠᱟᱨᱤ ᱦᱩᱭ ᱟᱠᱟᱱ ᱞᱟᱹᱞᱤᱥ ᱨᱮᱱᱟᱜ ᱥᱟᱱᱟᱢ ᱞᱮᱠᱟᱱᱟᱜ ᱤᱱᱠᱩᱣᱟᱨᱤ ᱨᱤᱯᱳᱨᱴ ᱫᱚ ᱰᱤᱵᱤᱥᱚᱱ ᱵᱮᱧᱪ ᱨᱮ ᱡᱚᱢᱟ ᱮᱢᱚᱜ ᱦᱩᱭᱩᱜᱼᱟ᱾ ᱮᱱᱦᱤᱞᱳᱜ ᱜᱮ ᱟᱨᱦᱚᱸ ᱦᱤᱭᱟᱨᱤᱝ ᱢᱮᱱᱮᱠ ᱥᱩᱱᱟᱹᱱᱤ ᱫᱚ ᱟᱛᱟᱝᱚᱜᱼᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱲ ᱟᱨ ᱜᱚᱡ ᱞᱮᱠᱷᱟ ᱵᱟᱱᱟᱨ ᱜᱮ ᱱᱟᱥᱮᱱᱟᱜ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 1088 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 796᱾ ᱚᱱᱟ ᱚᱠᱛᱚ ᱵᱷᱤᱛᱨᱤ ᱨᱮ 1081 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ, 26 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱱᱤᱛᱚᱜ ᱫᱤᱥᱚᱢ ᱡᱟᱠᱟᱛ ᱨᱮ 10,870 ᱦᱚᱲ ᱫᱚ ᱛᱤᱠᱤᱪᱷᱟ ᱨᱮ ᱢᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱛᱚᱸᱜᱮ ᱤᱝᱨᱮᱡᱤ ᱮᱯᱨᱤᱞ ᱪᱟᱸᱫᱚ ᱨᱮᱱᱟᱜ ᱯᱟᱨᱚᱢᱮᱱ 10 ᱢᱟᱹᱦᱤᱛ ᱥᱤᱸᱜᱮ ᱢᱟᱦᱟ ᱦᱤᱞᱚᱜ ᱠᱳᱞᱠᱟᱛᱟ ᱠᱚᱯᱷᱤ ᱦᱟᱣᱩᱥ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ 38 ᱟᱱᱟᱜ ᱢᱤᱫ ᱢᱟᱦᱟᱨᱤ ᱢᱟᱬᱛᱮ ᱢᱤᱫᱩᱱ ᱥᱟᱯᱲᱟᱣ ᱞᱮᱱᱟ᱾ ᱚᱱᱟ ᱢᱤᱫᱩᱱ ᱨᱮ 12 ᱜᱚᱴᱟᱝ ᱡᱤᱞᱟᱹ ᱨᱤᱱ ᱢᱟᱬᱛᱮ ᱠᱚ ᱥᱮᱞᱮᱫ ᱞᱮᱱ ᱛᱟᱦᱮᱸᱫ᱾ ᱦᱩᱜᱽᱞᱤ, ᱵᱚᱨᱫᱷᱚᱢᱟᱱ, ᱵᱟᱸᱠᱩᱲᱟ, ᱯᱩᱨᱩᱞᱤᱭᱟ, ᱯᱚᱪᱷᱤᱢ ᱢᱮᱫᱤᱱᱯᱩᱨ, ᱯᱩᱨᱩᱵ ᱢᱮᱫᱤᱱᱯᱩᱨ, ᱱᱚᱫᱤᱭᱟ, ᱩᱛᱛᱚᱨ 24 ᱯᱚᱨᱜᱚᱱᱟ, ᱫᱚᱠᱷᱤᱱ 24 ᱯᱚᱨᱜᱚᱱᱟ, ᱢᱩᱨᱥᱤᱫᱟᱵᱟᱫᱽ, ᱦᱟᱣᱲᱟ, ᱠᱳᱞᱠᱟᱛᱟ ᱡᱤᱞᱟᱹ ᱠᱚᱨᱮ ᱠᱷᱚᱱ ᱢᱟᱹᱡᱷᱤ ᱟᱨ ᱯᱟᱨᱜᱟᱱᱟ ᱵᱟᱵᱟ ᱛᱟᱠᱚ ᱠᱚ ᱥᱮᱴᱮᱨ ᱞᱮᱱᱟ᱾ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱯᱚᱪᱷᱤᱢ ᱵᱟᱝᱞᱟ ᱯᱚᱱᱚᱛ ᱢᱟᱹᱡᱷᱤ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱽᱨᱚᱢ, ᱱᱮᱣᱛᱟ ᱯᱮᱲᱟ ᱞᱮᱠᱟᱛᱮ ᱡᱷᱚᱛᱚᱢ ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩ, ᱢᱟᱱᱚᱛᱟᱱ ᱫᱩᱨᱜᱟᱹᱫᱟᱥ ᱥᱚᱨᱮᱱ, ᱢᱟᱱᱚᱛᱟᱱ ᱜᱩᱨᱩᱫᱟᱥ ᱥᱚᱨᱮᱱ, ᱢᱟᱱᱚᱛᱟᱱ ᱨᱟᱡᱮᱱᱫᱨᱚᱱᱟᱛᱷ ᱢᱩᱨᱢᱩ, ᱠᱳᱞᱠᱟᱛᱟ ᱡᱤᱞᱟᱹ ᱯᱟᱨᱜᱟᱱᱟ ᱢᱟᱱᱚᱛᱟᱱ ᱩᱛᱛᱚᱢ ᱢᱩᱨᱢᱩ, ᱯᱚᱱᱚᱛ ᱱᱟᱭᱠᱮ ᱵᱟᱵᱟ ᱢᱟᱱᱚᱛᱟᱱ ᱰᱚᱠᱴᱚᱨ ᱢᱚᱝᱜᱚᱞ ᱥᱚᱨᱮᱱ ᱮᱢᱟᱱ ᱥᱮᱴᱮᱨ ᱠᱚ ᱛᱟᱦᱮᱸ ᱠᱟᱱᱟ᱾ ᱢᱤᱫᱩᱱ ᱢᱩᱪᱟᱹᱫ ᱥᱮᱨᱮᱧ ᱨᱮ ᱢᱟᱹᱫᱟᱹᱲᱤᱭᱟᱹ ᱵᱩᱱᱚ ᱥᱚᱨᱮᱱ ᱟᱨ ᱥᱟᱶᱛᱮᱱ ᱠᱚᱠᱚ ᱥᱮᱞᱮᱫ ᱞᱮᱱᱟ ᱢᱮᱱᱛᱮ ᱠᱷᱚᱵᱚᱨᱤᱭᱟᱹ ᱢᱟᱱᱚᱛᱟᱱ ᱞᱚᱠᱠᱷᱤ ᱱᱟᱨᱟᱭᱚᱱ ᱦᱟᱸᱥᱫᱟᱭ ᱵᱟᱲᱟᱭ ᱦᱚᱪᱚ ᱟᱠᱟᱫ ᱞᱮᱭᱟ᱾ ᱵᱚᱨᱫᱷᱚᱢᱟᱱ ᱡᱤᱞᱟᱹ ᱜᱚᱞᱥᱤ ᱨᱮ ᱟᱨᱦᱚᱸ ᱦᱟᱹᱛᱤ ᱡᱟᱨᱯᱟ ᱠᱷᱟᱹᱛᱤᱨ ᱮᱞᱟᱠᱟ ᱨᱤᱱ ᱦᱚᱲ ᱫᱚ ᱵᱚᱛᱚᱨ ᱨᱮ ᱢᱮᱱᱟᱜ ᱠᱚᱣᱟ᱾ ᱛᱮᱦᱮᱧ ᱥᱮᱛᱟᱜ ᱵᱟᱨᱭᱟ ᱫᱚᱞ ᱠᱷᱚᱱ ᱠᱤᱱ ᱪᱷᱩᱰᱟᱹᱨ ᱟᱠᱟᱱ ᱫᱟᱸᱛᱟᱞ ᱦᱟᱹᱛᱤ ᱫᱚ ᱵᱟᱸᱠᱩᱲᱟ ᱠᱷᱚᱱ ᱫᱟᱢᱳᱫᱚᱨ ᱱᱟᱹᱭ ᱯᱟᱨᱚᱢ ᱠᱟᱛᱮ ᱜᱚᱞᱥᱤ ᱛᱮᱠᱤᱱ ᱵᱚᱞᱚ ᱦᱮᱡ ᱟᱠᱟᱱᱟ᱾ ᱵᱤᱨ ᱫᱚᱯᱛᱚᱨ ᱨᱤᱱ ᱠᱟᱹᱢᱤᱭᱟᱹ ᱠᱚᱫᱚ ᱩᱱᱠᱤᱱ ᱦᱟᱹᱛᱤ ᱚᱸᱰᱮ ᱠᱷᱚᱱ ᱵᱟᱸᱠᱩᱲᱟ ᱨᱮᱱᱟᱜ ᱵᱤᱨ ᱨᱮ ᱞᱟᱜᱟ ᱠᱷᱟᱹᱲ ᱨᱮᱱᱟᱜ ᱠᱚ ᱠᱩᱨᱩᱢᱩᱴᱩᱭᱮᱫᱼᱟ᱾ 20 ᱳᱵᱷᱟᱨ ᱨᱮᱱᱟᱜ IPL T20 ᱠᱷᱮᱞᱳᱰ ᱨᱮ ᱛᱮᱦᱮᱧ ᱯᱩᱱᱮ ᱨᱮ ᱢᱩᱢᱵᱟᱭ ᱤᱱᱰᱤᱭᱟᱱᱥ ᱟᱨ ᱯᱟᱧᱡᱟᱵᱽ ᱠᱤᱝᱥ ᱫᱚᱞ ᱠᱤᱱ ᱥᱟᱢᱟᱝ ᱫᱟᱯᱨᱟᱢᱚᱜᱼᱟ᱾ ᱦᱚᱞᱟᱱᱚᱜ ᱪᱮᱱᱱᱟᱭ ᱨᱮ ᱦᱩᱭᱮᱱ ᱠᱷᱮᱞᱳᱰ ᱨᱮ ᱪᱮᱱᱱᱟᱭ ᱥᱩᱯᱟᱨ ᱠᱤᱝᱥ ᱫᱚ 23 ᱨᱟᱱ ᱛᱮ ᱨᱚᱭᱟᱞ ᱪᱮᱞᱮᱧᱡᱟᱨᱥ ᱵᱮᱝᱜᱟᱞᱳᱨ ᱵᱤᱨᱩᱫᱽ ᱨᱮᱠᱚ ᱡᱤᱛᱠᱟᱹᱨ ᱟᱠᱟᱱᱟ᱾ ᱦᱚᱞᱟᱱᱚᱜ ᱡᱩᱵᱚ ᱵᱷᱟᱨᱚᱛᱤ ᱠᱷᱮᱞᱳᱰ ᱰᱟᱹᱦᱤ ᱨᱮ AFC ᱠᱟᱯ ᱯᱷᱩᱴᱵᱚᱞ ᱨᱮ ATK Mohun ᱵᱟᱜᱟᱱ ᱫᱚ 5-0 ᱜᱳᱞ ᱛᱮ ᱥᱨᱤᱞᱚᱝᱠᱟ ᱫᱤᱥᱚᱢ ᱨᱮᱱᱟᱜ ᱵᱞᱩ ᱥᱴᱟᱨ ᱥᱯᱳᱨᱴᱥ ᱵᱤᱨᱩᱫᱽ ᱨᱮᱠᱚ ᱡᱤᱛᱠᱟᱹᱨ ᱟᱠᱟᱱᱟ᱾ ᱫᱟᱨᱟᱭ ᱠᱟᱱ 19 ᱮᱯᱨᱤᱞ ᱦᱤᱞᱚᱜ ATK Mohun ᱵᱟᱜᱟᱱ ᱫᱚ ᱟᱵᱟᱦᱚᱱᱤ ᱰᱷᱟᱠᱟ ᱵᱤᱨᱩᱫᱽ ᱨᱮᱠᱚ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱢᱟᱹᱡᱷᱤ ᱠᱚ ᱪᱷᱟᱴᱠᱟ ᱨᱮ, ᱡᱚᱜᱽ ᱢᱟᱹᱡᱷᱤ ᱪᱷᱟᱴᱠᱟ ᱨᱮ, ᱠᱟᱹᱯᱩᱨ ᱢᱩᱱᱤ ᱠᱟᱸᱰᱮ ᱨᱮ ᱠᱟᱸᱰᱮ, ᱠᱟᱸᱰᱮ ᱨᱮ ᱠᱟᱸᱰᱮ, ᱠᱟᱹᱯᱩᱨ ᱢᱩᱱᱤ ᱠᱟᱸᱰᱮ ᱨᱮ ᱠᱟᱸᱰᱮ᱾ ᱮᱠᱴᱩ ᱥᱟᱹᱴᱩ ᱥᱟᱭᱞᱟ ᱨᱮ ᱢᱟᱹᱫᱟᱹᱲᱤᱭᱟᱹ ᱵᱟᱹᱵᱩ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱯᱷᱩᱱᱟᱹᱨᱜᱟᱹᱞ ᱟᱲᱟᱝ ᱨᱮ ᱵᱟᱹᱡᱟᱹᱞ ᱥᱚᱨᱮᱱ ᱟᱨ ᱥᱟᱱᱛᱟᱲ ᱦᱩᱞ ᱵᱟᱵᱚᱫ ᱛᱮ ᱛᱷᱩᱛᱤ᱾ ᱛᱷᱩᱛᱤᱭᱮᱫᱟᱭ ᱛᱚᱱᱚᱞ ᱢᱩᱨᱢᱩ᱾ ᱟᱵᱚᱣᱟᱜ ᱵᱷᱟᱨᱚᱛ ᱫᱤᱥᱚᱢ ᱫᱚ ᱦᱟᱱᱮ 1757 ᱯᱨᱚᱵᱷᱩᱣᱟᱜ ᱥᱮᱨᱢᱟ ᱨᱮᱭᱟᱜ 23 ᱡᱩᱱ ᱦᱤᱞᱳᱜ ᱠᱷᱚᱱ ᱤᱝᱨᱮᱡᱽ ᱫᱚᱱᱚᱠᱷᱚᱞᱤᱭᱟᱹ ᱠᱚᱣᱟᱜ ᱥᱟᱥᱚᱱ ᱛᱟᱵᱮᱨ ᱨᱮ ᱛᱟᱦᱮᱸ ᱠᱟᱱᱟ᱾ ᱮᱱ ᱦᱤᱞᱳᱜ ᱫᱚ ᱟᱵᱚ ᱫᱤᱥᱚᱢ ᱨᱮ ᱵᱟᱹᱱᱤᱡᱽ ᱵᱮᱯᱟᱨ ᱥᱩᱥᱤ ᱛᱮᱠᱚ ᱥᱮᱴᱮᱨ ᱞᱮᱱ ᱤᱥᱴ ᱤᱱᱰᱤᱭᱟ ᱠᱳᱢᱯᱟᱱᱤ ᱴᱷᱮᱱ ᱯᱚᱞᱟᱥᱤ ᱨᱮᱭᱟᱜ ᱞᱟᱹᱲᱦᱟᱹᱭ ᱢᱚᱭᱫᱟᱱ ᱨᱮ ᱵᱟᱝᱞᱟ ᱨᱮᱱ ᱢᱩᱪᱟᱹᱫ ᱵᱮᱛᱟᱵᱮ ᱱᱚᱵᱟᱵ ᱥᱤᱨᱟᱡᱩᱫᱽᱫᱳᱞᱞᱟ ᱫᱚᱭ ᱧᱮᱫ ᱦᱚᱪᱚ ᱞᱮᱱᱟ᱾ ᱚᱱᱠᱟ ᱞᱮᱠᱟᱛᱮ ᱟᱵᱚ ᱫᱤᱥᱚᱢ ᱫᱚ 1757 ᱠᱷᱚᱱ 1858 ᱦᱟᱹᱵᱤᱡ ᱫᱚ ᱤᱥᱴ ᱤᱱᱰᱤᱭᱟ ᱠᱳᱢᱯᱟᱱᱤ ᱛᱟᱵᱮᱨ ᱨᱮ ᱟᱨ 28ᱮ ᱡᱩᱱ 1858 ᱦᱤᱞᱳᱜ ᱠᱷᱚᱱ 14 ᱟᱜᱚᱥᱴ 1947 ᱦᱟᱹᱵᱤᱡ ᱫᱚ ᱥᱚᱡᱷᱮ ᱢᱚᱡᱷᱮ ᱵᱨᱤᱴᱤᱥ ᱨᱟᱡᱽ ᱦᱚᱛᱮᱛᱮ ᱥᱟᱥᱚᱱ ᱦᱚᱪᱚ ᱞᱮᱱᱟ᱾ 15 ᱟᱜᱚᱥᱴ 1947 ᱦᱤᱞᱳᱜ ᱟᱵᱚ ᱫᱤᱥᱚᱢ ᱫᱚ ᱱᱚᱣᱟ ᱡᱮᱞᱮᱧ ᱫᱚᱱᱚᱠᱷᱚᱞᱤᱭᱟᱹ ᱥᱟᱥᱚᱱ ᱠᱷᱚᱱ ᱯᱷᱩᱨᱜᱟᱹᱞ ᱞᱮᱱᱟ ᱟᱨ ᱚᱱᱟ ᱯᱷᱩᱨᱜᱟᱹᱞ ᱦᱟᱢᱮᱴ ᱡᱚᱝ ᱨᱮ ᱵᱷᱟᱨᱚᱛ ᱨᱮᱱ ᱟᱨ ᱟᱨ ᱦᱚᱲ ᱠᱚ ᱞᱮᱠᱟ ᱟᱵᱚ ᱟᱹᱫᱤᱵᱟᱹᱥᱤ ᱠᱚᱣᱟᱜ ᱦᱚᱸ ᱢᱟᱨᱟᱝ ᱮᱱᱮᱢ ᱛᱟᱦᱮᱸ ᱠᱟᱱᱟ᱾ ᱟᱡᱟᱫᱤ ᱠᱟ ᱚᱢᱨᱤᱛ ᱢᱚᱦᱳᱛᱥᱚᱵ ᱨᱮᱭᱟᱜ ᱞᱟᱥᱟᱬᱦᱮᱫ ᱛᱮ ᱟᱵᱚ ᱫᱚ ᱫᱤᱥᱚᱢ ᱯᱷᱩᱨᱜᱟᱹᱞ ᱞᱟᱲᱟᱣᱞᱟ ᱨᱮᱱ ᱟᱞᱮᱠᱷᱟ ᱵᱤᱨᱵᱟᱱᱴᱟ ᱟᱨ ᱢᱟᱭᱟᱢ ᱜᱚᱦᱟ ᱠᱚ ᱩᱭᱦᱟᱹᱨ ᱨᱩᱣᱟᱹᱲ ᱠᱚᱛᱮ ᱢᱟᱱᱚᱛ ᱟᱸᱡᱽᱞᱮ ᱵᱚ ᱥᱟᱢᱟᱝ ᱟᱠᱚ ᱠᱟᱱᱟ᱾ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱲᱟᱣᱱᱟ ᱨᱮᱭᱟᱜ ᱯᱟᱹᱦᱤᱞ ᱩᱛᱟᱹᱨ ᱯᱟᱹᱣᱲᱤ ᱠᱚᱨᱮ 1855 ᱠᱷᱚᱱ 1856 ᱥᱮᱨᱢᱟ ᱨᱮ ᱦᱩᱭ ᱞᱮᱱ ᱥᱟᱱᱛᱟᱞ ᱦᱩᱞ ᱫᱚ ᱟᱹᱰᱤ ᱜᱚᱨᱚᱵ ᱟᱛᱮ ᱧᱩᱢ ᱚᱪᱚᱜ ᱠᱟᱱᱟ᱾ ᱱᱚᱣᱟ ᱫᱚ ᱩᱱ ᱚᱠᱛᱮ ᱜᱚᱴᱟ ᱫᱷᱟᱹᱨᱛᱤ ᱨᱮ ᱯᱟᱥᱱᱟᱣ ᱟᱠᱟᱱ ᱛᱟᱦᱮᱸ ᱠᱟᱱ ᱵᱨᱤᱴᱤᱥ ᱫᱚᱱᱚᱠᱷᱚᱞᱤᱭᱟᱹ ᱥᱟᱥᱚᱱ ᱵᱤᱨᱩᱫᱷ ᱯᱟᱹᱦᱤᱞ ᱩᱛᱟᱹᱨ ᱢᱟᱨᱟᱝ ᱞᱟᱹᱲᱦᱟᱹᱭ ᱛᱟᱦᱮᱸ ᱠᱟᱱᱟ, ᱚᱠᱟ ᱫᱚ 1857 ᱨᱮᱭᱟᱜ ᱥᱤᱯᱟᱦᱤ ᱦᱩᱞ ᱠᱷᱚᱱ ᱦᱚᱸ ᱵᱟᱨ ᱥᱮᱨᱢᱟ ᱢᱟᱲᱟᱝ ᱨᱮ ᱮᱦᱚᱵ ᱞᱮᱱᱟ᱾ ᱦᱟᱡᱟᱨᱮ ᱦᱟᱡᱟᱨ ᱥᱟᱱᱛᱟᱞ ᱯᱷᱟᱹᱫ ᱟᱭᱳ ᱵᱟᱵᱟ ᱵᱟᱱᱟᱨ ᱜᱮ ᱮᱠᱮᱱ ᱟᱜ ᱥᱟᱨ ᱠᱟᱹᱯᱤ ᱛᱟᱨᱣᱟᱲᱮ ᱥᱚᱢᱵᱚᱞ ᱠᱟᱛᱮ ᱵᱨᱤᱴᱤᱥᱟᱜ ᱵᱟᱱᱫᱩᱠ ᱠᱟᱢᱟᱱ ᱟᱨ ᱦᱟᱹᱛᱤ ᱥᱟᱫᱚᱢ ᱨᱮ ᱫᱮᱡ ᱟᱥᱣᱟᱨᱤ ᱯᱷᱟᱹᱫ ᱥᱟᱶ ᱠᱚ ᱞᱟᱹᱲᱦᱟᱹᱭ ᱞᱮᱱᱟ ᱟᱨ ᱵᱮᱵᱚᱛᱚᱨ ᱫᱤᱥᱚᱢ ᱠᱷᱟᱹᱛᱤᱨ ᱢᱟᱭᱟᱢ ᱜᱚᱦᱟ ᱠᱚ ᱮᱢ ᱞᱮᱱᱟ᱾ ᱢᱩᱪᱟᱹᱫ ᱦᱟᱹᱵᱤᱡ ᱤᱝᱨᱮᱡᱽ ᱱᱚᱣᱟ ᱦᱩᱞ ᱠᱚ ᱫᱚᱢᱲᱟᱣ ᱞᱮᱫ ᱜᱮᱭᱟ, ᱢᱮᱱᱠᱷᱟᱱ ᱵᱷᱟᱨᱚᱛ ᱫᱤᱥᱚᱢ ᱨᱮᱭᱟᱜ ᱯᱟᱹᱦᱤᱞ ᱱᱚᱱ ᱨᱮᱜᱩᱞᱮᱥᱚᱱ ᱡᱤᱞᱟ ᱞᱮᱠᱟᱛᱮ 1855 ᱥᱟᱞ ᱨᱮᱭᱟᱜ 22ᱮ ᱰᱤᱥᱮᱢᱵᱚᱨ ᱦᱤᱞᱳᱜ ᱥᱟᱱᱛᱟᱞ ᱯᱟᱨᱜᱟᱱᱟ ᱠᱚ ᱪᱚᱸᱰᱠᱟ ᱵᱷᱮᱜᱟᱨ ᱦᱚᱪᱚ ᱞᱮᱫ ᱛᱮ ᱥᱟᱱᱛᱟᱞ ᱦᱩᱞᱜᱟᱹᱨᱤᱭᱟᱹ ᱠᱚᱣᱟᱜ ᱮᱱᱮᱢ ᱫᱚ ᱵᱟᱝ ᱵᱮᱨᱛᱷᱟ ᱞᱮᱱᱟ᱾ ᱥᱟᱱᱛᱟᱞ ᱦᱩᱞ ᱨᱮᱱ ᱟᱹᱭᱩᱨ ᱠᱚ ᱟᱨ ᱢᱟᱭᱟᱢ ᱜᱚᱦᱟ ᱠᱚ ᱢᱩᱫᱽᱨᱮ ᱥᱤᱫᱚ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱧᱩᱛᱩᱢ ᱛᱮᱦᱮᱧ ᱟᱭᱢᱟ ᱦᱚᱲ ᱠᱚ ᱵᱟᱰᱟᱭ ᱠᱟᱱ ᱨᱮᱦᱚᱸ, ᱰᱷᱮᱨᱠᱟᱭ ᱟᱨ ᱟᱹᱭᱩᱨ ᱠᱚᱣᱟᱜ ᱠᱟᱛᱷᱟ ᱟᱨ ᱩᱱᱠᱩᱣᱟᱜ ᱮᱱᱮᱢ ᱫᱚ ᱟᱭᱢᱟ ᱦᱚᱲ ᱜᱮ ᱵᱟᱵᱚᱱ ᱵᱟᱰᱟᱭᱟ᱾ ᱚᱱᱠᱟᱱ ᱵᱟᱨᱭᱟ ᱦᱩᱞᱜᱟᱹᱨᱤᱭᱟᱹ ᱟᱹᱭᱩᱨ ᱠᱤᱱ ᱫᱚᱠᱤᱱ ᱛᱟᱦᱮᱸ ᱠᱟᱱᱟ ᱯᱷᱩᱞᱳ ᱢᱩᱨᱢᱩ ᱟᱨ ᱡᱷᱟᱱᱚ ᱢᱩᱨᱢᱩ᱾ ᱫᱮᱞᱟ, ᱛᱮᱦᱮᱧ ᱟᱡᱟᱫᱤ ᱠᱟ ᱚᱢᱨᱤᱛ ᱢᱚᱦᱳᱛᱥᱚᱵ ᱠᱟᱛᱷᱟ ᱥᱤᱠᱲᱤ ᱨᱮ ᱩᱱᱠᱤᱱ ᱵᱟᱵᱚᱫ ᱵᱚ ᱵᱟᱰᱟᱭ ᱞᱮᱜᱮ᱾ ᱛᱮᱦᱮᱧᱟᱜ ᱫᱤᱱ ᱨᱮᱭᱟᱜ ᱡᱷᱟᱨᱠᱷᱚᱸᱰ ᱨᱟᱡᱚᱥᱴᱨᱤ ᱨᱮ ᱢᱮᱱᱟᱜ ᱥᱟᱦᱮᱵᱽᱜᱚᱸᱡᱽ ᱡᱤᱞᱟ ᱨᱮᱭᱟᱜ ᱵᱟᱨᱦᱮᱴ ᱯᱨᱚᱠᱷᱚᱸᱰ ᱨᱮ ᱢᱮᱱᱟᱜ ᱵᱷᱚᱜᱽᱱᱟᱰᱤ ᱟᱛᱳ ᱨᱮᱱ ᱵᱷᱚᱜᱚᱱ ᱦᱟᱲᱟᱢ ᱨᱮᱱ ᱜᱷᱟᱨ ᱡᱟᱶᱟᱭ ᱜᱚᱢᱠᱮ ᱪᱩᱱᱩ ᱢᱩᱨᱢᱩ ᱨᱮᱱ ᱫᱚ ᱛᱩᱨᱩᱭ ᱜᱚᱴᱮᱱ ᱜᱤᱫᱽᱨᱟᱹ, ᱯᱩᱱᱭᱟ ᱠᱚᱲᱟ, ᱥᱤᱫᱳ, ᱠᱟᱹᱱᱦᱩ, ᱪᱟᱸᱫᱽ ᱟᱨ ᱵᱷᱟᱭᱨᱳ, ᱠᱩᱲᱤ ᱠᱤᱱ ᱫᱚ ᱯᱷᱩᱞᱳ ᱟᱨ ᱡᱷᱟᱱᱚ᱾ ᱪᱩᱱᱩ ᱦᱟᱲᱟᱢ ᱨᱮᱱ ᱡᱚᱛᱚ ᱠᱮ ᱡᱚᱛᱚ ᱜᱤᱫᱽᱨᱟᱹ ᱟᱨ ᱪᱮᱫ ᱥᱮ ᱢᱟᱨᱟᱝᱤᱡ ᱠᱤᱢᱤᱱ ᱥᱩᱢᱤ ᱦᱚᱸ ᱦᱩᱞ ᱞᱟᱹᱲᱦᱟᱹᱭ ᱠᱚ ᱟᱹᱭᱩᱨ ᱞᱮᱫ ᱛᱮ ᱥᱟᱱᱛᱟᱞ ᱦᱩᱞ ᱨᱮ ᱩᱱᱠᱩᱣᱟᱜ ᱜᱷᱟᱨᱚᱸᱡᱽ ᱨᱮᱭᱟᱜ ᱮᱱᱮᱢ ᱫᱚ ᱵᱤᱱ ᱡᱚᱠᱷᱟᱣᱟᱜ ᱜᱮ ᱛᱟᱦᱮᱸ ᱠᱟᱱᱟ᱾ ᱛᱩᱢᱟᱹᱞ ᱟᱠᱟᱫ ᱠᱷᱚᱫ ᱞᱮᱠᱟᱛᱮ ᱯᱷᱩᱞᱳ ᱟᱨ ᱡᱷᱟᱱᱚ ᱫᱚ ᱡᱟᱣᱟ ᱜᱤᱫᱽᱨᱟᱹ ᱠᱤᱱ ᱛᱟᱦᱮᱸ ᱠᱟᱱᱟ, ᱚᱠᱚᱭ ᱫᱚ 1832 ᱥᱟᱞ ᱨᱮᱠᱤᱱ ᱡᱟᱱᱟᱢ ᱞᱮᱱᱟ᱾ ᱢᱮᱛᱟᱜ ᱢᱮ, ᱥᱟᱱᱛᱟᱞ ᱦᱩᱞ ᱚᱠᱛᱮ ᱩᱱᱠᱤᱱᱟᱜ ᱩᱢᱮᱨ ᱫᱚ ᱮᱠᱮᱱ 23 ᱥᱮᱨᱢᱟ ᱜᱟᱱ ᱜᱮ ᱛᱟᱦᱮᱸ ᱠᱟᱱᱟ᱾ 1855 ᱥᱟᱞ ᱨᱮᱭᱟᱜ 30 ᱡᱩᱱ ᱦᱤᱞᱳᱜ ᱵᱷᱚᱜᱽᱱᱟᱰᱤ ᱴᱟᱺᱰᱤ ᱨᱮ ᱚᱨᱟᱢ ᱞᱮᱱ ᱡᱟᱹᱛᱤᱭᱟᱹᱨᱤ ᱨᱟᱱᱟᱡᱳᱴ ᱥᱟᱵᱷᱟ ᱨᱮ ᱫᱚ ᱥᱩᱨ ᱥᱟᱺᱜᱤᱧ ᱠᱷᱚᱱ ᱫᱩᱸᱜᱩᱫ ᱫᱩᱸᱜᱩᱫ ᱦᱚᱲ ᱦᱚᱯᱚᱱ ᱠᱚ ᱥᱮᱴᱮᱨ ᱞᱮᱱᱟ᱾ ᱚᱠᱚᱭ ᱫᱚᱠᱚ ᱢᱮᱱᱟ 10,000 ᱟᱨ ᱚᱠᱟ ᱠᱚ ᱚᱞ ᱞᱮᱠᱟ ᱛᱮᱫᱚ 30,000 ᱠᱷᱚᱱ ᱦᱚᱸ ᱵᱟᱹᱲᱛᱤ ᱜᱮ ᱦᱚᱲ ᱥᱮᱴᱮᱨ ᱠᱚ ᱛᱟᱦᱮᱸ ᱠᱟᱱᱟ᱾ ᱚᱱᱟ ᱥᱟᱵᱷᱟ ᱨᱮ ᱡᱚᱛᱚ ᱠᱚᱛᱮ ᱠᱚ ᱱᱤᱴ ᱜᱚᱴᱟ ᱞᱮᱫᱟ, ᱵᱟᱝᱢᱟ ᱪᱟᱸᱫᱚ ᱫᱚ ᱟᱵᱚ ᱨᱮᱱ ᱟᱨ ᱟᱵᱚ ᱦᱚᱸ ᱪᱟᱸᱫᱚ ᱨᱮᱱ᱾ ᱛᱮᱦᱮᱧ ᱠᱷᱚᱱ ᱫᱚ ᱩᱱᱤ ᱟᱨ ᱟᱵᱚ ᱛᱟᱞᱟᱨᱮ ᱵᱟᱹᱱᱩᱜ ᱠᱚᱣᱟ ᱪᱤᱞᱤ ᱡᱚᱢᱤᱫᱟᱨ, ᱢᱟᱦᱟᱡᱚᱱ, ᱯᱩᱞᱤᱥ ᱟᱨ ᱤᱝᱨᱮᱡᱽ ᱥᱚᱨᱠᱟᱨ᱾ ᱛᱮᱦᱮᱧ ᱠᱷᱚᱱ ᱫᱚ ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭᱩᱜᱼᱟ᱾ ᱟᱨ ᱚᱱᱠᱟ ᱞᱮᱠᱟᱛᱮ ᱥᱟᱱᱛᱟᱞ ᱨᱟᱡᱽ ᱪᱟᱞᱟᱣ ᱵᱟᱱᱟᱣ ᱞᱟᱹᱜᱤᱫ ᱥᱤᱫᱚ ᱢᱩᱨᱢᱩ ᱟᱨ ᱠᱟᱹᱱᱦᱩ ᱢᱩᱨᱢᱩ ᱫᱚ ᱥᱩᱵᱟᱹ ᱴᱷᱟᱹᱠᱩᱨ ᱠᱚ ᱵᱟᱦᱟᱞ ᱠᱮᱫ ᱠᱤᱱᱟᱹ᱾ ᱪᱟᱸᱫᱽ ᱟᱨ ᱵᱷᱟᱭᱨᱳ ᱫᱚ ᱯᱷᱟᱹᱫ ᱠᱚᱨᱮᱱ ᱥᱮᱱᱟᱯᱟᱹᱛᱤ ᱟᱨ ᱯᱷᱩᱞᱳ ᱟᱨ ᱡᱷᱟᱱᱚ ᱫᱚ ᱠᱷᱚᱵᱚᱨᱤᱭᱟᱹ ᱠᱚᱨᱮᱱ ᱧᱮᱞ ᱛᱚᱫᱟᱨᱚᱛ ᱠᱤᱱ᱾ ᱩᱱᱠᱤᱱ ᱫᱚ ᱟᱨ ᱠᱷᱚᱵᱚᱨᱤᱭᱟᱹ ᱠᱚ ᱥᱟᱶᱛᱮ ᱟᱹᱠᱤᱱ ᱦᱚᱸ ᱟᱛᱳ ᱟᱛᱳ ᱫᱟᱬᱟ ᱠᱟᱛᱮ ᱦᱩᱞ ᱨᱮᱭᱟᱜ ᱥᱟᱸᱫᱮᱥ ᱠᱤᱱ ᱯᱟᱥᱱᱟᱣ ᱞᱮᱫᱟ᱾ 7 ᱡᱩᱞᱟᱭ 1855 ᱦᱤᱞᱳᱜ ᱵᱟᱲᱦᱮᱛ ᱥᱩᱨ ᱯᱟᱸᱪᱠᱟᱹᱴᱷᱤᱭᱟᱹ ᱵᱟᱲᱮ ᱵᱩᱴᱟᱹ ᱴᱷᱮᱱ ᱠᱟᱴᱡᱤᱵᱟᱹ ᱫᱚᱨᱚᱜᱟ ᱢᱚᱦᱮᱥᱞᱟᱞ ᱫᱟᱛᱛᱟ ᱟᱨ ᱥᱚᱸᱜᱮᱛᱮᱱ ᱯᱮᱭᱟᱫᱟ ᱠᱚ ᱦᱮᱞᱮᱡ ᱜᱚᱡ ᱠᱟᱛᱮ ᱦᱩᱞ ᱨᱮᱭᱟᱜ ᱚᱠᱟ ᱞᱟᱹᱲᱦᱟᱹᱭ ᱮᱦᱚᱵ ᱞᱮᱱ, ᱚᱱᱟ ᱨᱮᱱ ᱯᱷᱟᱹᱫ ᱠᱚ ᱞᱟᱹᱜᱤᱫ ᱥᱟᱯᱟᱵ ᱟᱨ ᱡᱚᱢ ᱧᱩᱣᱟᱜ ᱠᱩᱞᱟᱹᱣ ᱡᱩᱲᱟᱹᱣ ᱨᱮᱦᱚᱸ ᱯᱷᱩᱞᱳ ᱟᱨ ᱡᱷᱟᱱᱚ ᱛᱟᱹᱠᱤᱱᱟᱜ ᱢᱟᱨᱟᱝ ᱮᱱᱮᱢ ᱛᱟᱦᱮᱸ ᱠᱟᱱᱟ᱾ ᱞᱟᱹᱲᱦᱟᱹᱭ ᱴᱟᱺᱰᱤ ᱨᱮ ᱜᱷᱟᱹᱞ ᱟᱠᱟᱱ ᱥᱟᱱᱛᱟᱞ ᱫᱷᱤᱱᱠᱤᱭᱟᱹ ᱠᱚ ᱚᱪᱚᱜ ᱤᱫᱤ ᱠᱚ ᱟᱨ ᱨᱟᱱ ᱢᱩᱨᱜᱟᱹᱱ ᱪᱮᱨᱴᱷᱟ ᱠᱚ ᱠᱟᱹᱢᱤ ᱨᱮ ᱜᱚᱜᱚ ᱡᱚᱱᱟ ᱠᱚᱣᱟᱜ ᱚᱠᱟ ᱯᱷᱟᱹᱫ ᱮ ᱠᱟᱹᱢᱤ ᱠᱟᱱ ᱛᱟᱦᱮᱸ ᱠᱟᱱ, ᱯᱷᱩᱞᱳ ᱟᱨ ᱡᱷᱟᱱᱚ ᱫᱚ ᱩᱱᱠᱩ ᱨᱮᱱ ᱟᱹᱭᱩᱨᱤᱡ ᱦᱚᱸᱠᱤᱱ ᱛᱟᱦᱮᱸ ᱠᱟᱱᱟ᱾ ᱥᱟᱱᱛᱟᱞ ᱯᱷᱟᱹᱫ ᱠᱚᱫᱚ ᱢᱤᱫᱴᱮᱱ ᱛᱟᱭᱚᱢ ᱢᱤᱫᱴᱮᱱ ᱵᱟᱡᱟᱨ, ᱵᱟᱲᱦᱮᱛ, ᱵᱳᱨᱤᱭᱳ, ᱞᱤᱴᱤᱯᱟᱲᱟ, ᱟᱢᱲᱟᱯᱟᱲᱟ ᱨᱮ ᱡᱷᱟᱸᱯ ᱠᱚ ᱢᱟᱨᱟᱣ ᱠᱮᱫᱟ ᱟᱨ ᱚᱸᱰᱮᱱ ᱥᱟᱱᱟᱢ ᱥᱩᱛᱠᱚᱨ ᱢᱟᱦᱟᱡᱚᱱ ᱫᱚᱠᱚ ᱢᱟᱜ ᱜᱚᱡ ᱠᱮᱫ ᱠᱚᱣᱟ ᱟᱨ ᱩᱱᱠᱩᱣᱟᱜ ᱥᱟᱱᱟᱢ ᱫᱷᱚᱱ ᱫᱩᱨᱤᱵᱽ ᱢᱟᱞᱡᱟᱞ ᱫᱚᱠᱚ ᱞᱩᱴ ᱠᱮᱫᱟ᱾ ᱚᱱᱠᱟ ᱞᱮᱠᱟᱛᱮ ᱞᱟᱹᱲᱦᱟᱹᱭ ᱫᱚ ᱥᱮᱴᱮᱨ ᱮᱱᱟ ᱯᱟᱹᱠᱩᱲ ᱨᱮᱭᱟᱜ ᱢᱚᱦᱮᱥᱯᱩᱨ ᱨᱟᱡᱽ ᱨᱮ᱾ ᱢᱮᱱᱠᱷᱟᱱ ᱚᱸᱰᱮᱱ ᱨᱟᱹᱱᱤᱭᱟᱜ ᱟᱨᱫᱟᱥ ᱛᱮ ᱟᱭᱢᱟ ᱤᱝᱨᱮᱡᱽ ᱯᱷᱟᱹᱫ ᱞᱟᱦᱟ ᱨᱮᱜᱮ ᱚᱸᱰᱮ ᱥᱮᱴᱮᱨ ᱠᱟᱭ ᱠᱚ ᱛᱟᱦᱮᱸ ᱠᱟᱱᱟ᱾ ᱟᱫᱚ ᱢᱚᱦᱮᱥᱯᱩᱨ ᱨᱮ ᱫᱚ ᱤᱝᱨᱮᱡᱽ ᱯᱷᱟᱹᱫ ᱟᱨ ᱥᱟᱱᱛᱟᱞ ᱯᱷᱟᱹᱫ ᱠᱚ ᱛᱟᱞᱟᱨᱮ ᱜᱷᱟᱴᱟᱢᱟᱹᱨ ᱞᱟᱹᱲᱦᱟᱹᱭ ᱦᱩᱭᱱᱟ ᱟᱨ ᱚᱱᱟ ᱞᱟᱹᱲᱦᱟᱹᱭ ᱨᱮ ᱥᱤᱫᱚ ᱟᱨ ᱠᱟᱹᱱᱦᱩ ᱵᱟᱱᱟ ᱦᱚᱲ ᱜᱮᱠᱤᱱ ᱜᱷᱟᱹᱞ ᱞᱮᱱᱟ ᱟᱨ ᱥᱟᱱᱛᱟᱞ ᱯᱷᱟᱹᱫ ᱫᱚ ᱚᱸᱰᱮ ᱠᱷᱚᱱ ᱠᱚ ᱯᱟᱹᱪ ᱮᱱᱟ᱾ ᱟᱹᱠᱤᱱᱟᱜ ᱜᱷᱟᱹᱞ ᱠᱷᱚᱱ ᱥᱤᱫᱚ ᱠᱟᱹᱱᱦᱩ ᱟᱹᱣᱨᱤ ᱠᱤᱱ ᱵᱮᱥᱚᱜ ᱦᱟᱹᱵᱤᱡ ᱪᱟᱸᱫᱽ ᱟᱨ ᱵᱷᱟᱭᱨᱳ ᱥᱟᱶᱛᱮ ᱯᱷᱩᱞᱳ ᱟᱨ ᱡᱷᱟᱱᱚ ᱦᱚᱸ ᱩᱱᱨᱮ ᱥᱟᱱᱛᱟᱞ ᱯᱷᱟᱹᱫ ᱠᱤᱱ ᱟᱹᱭᱩᱨ ᱞᱮᱫ ᱠᱚᱣᱟ ᱟᱨ ᱟᱭᱢᱟ ᱴᱷᱮᱱᱟᱜ ᱞᱟᱹᱲᱦᱟᱹᱭ ᱫᱚᱠᱤᱱ ᱡᱤᱛᱟᱹᱣ ᱚᱪᱚ ᱠᱮᱫ ᱠᱚᱣᱟ᱾ ᱩᱱ ᱚᱠᱛᱮ ᱫᱟᱹᱢᱤᱱ ᱫᱤᱥᱚᱢ ᱨᱮ ᱥᱩᱛᱠᱚᱨ ᱢᱟᱦᱟᱡᱚᱱ ᱟᱨ ᱤᱝᱨᱮᱡᱽ ᱨᱮᱱ ᱯᱩᱞᱤᱥ ᱠᱚᱣᱟᱜ ᱱᱟᱦᱟᱪᱟᱨ ᱪᱷᱟᱰᱟ ᱠᱟᱛᱮ ᱦᱚᱸ ᱠᱷᱟᱱᱟ ᱠᱷᱚᱱ ᱥᱟᱦᱮᱵᱽᱜᱚᱸᱡᱽ ᱦᱩᱭ ᱠᱟᱛᱮ ᱵᱷᱟᱜᱚᱞᱯᱩᱨ ᱦᱟᱹᱵᱤᱡ ᱟᱴᱮᱫᱚᱜ ᱠᱟᱱ ᱨᱮᱞᱣᱮ ᱞᱩᱯ ᱞᱟᱭᱤᱱ ᱨᱮᱱ ᱤᱧᱡᱤᱱᱤᱭᱟᱨ, ᱳᱵᱷᱟᱨᱥᱤᱭᱟᱨ ᱟᱨ ᱴᱷᱤᱠᱟᱹᱫᱟᱨ ᱠᱚᱣᱟᱜ ᱥᱟᱥᱮᱛ ᱦᱚᱸ ᱟᱹᱰᱤ ᱜᱮ ᱥᱟᱹᱨᱫᱤ ᱞᱮᱱᱟ᱾ ᱡᱟᱣᱜᱮ ᱩᱱᱠᱩ ᱳᱵᱷᱟᱨᱥᱤᱭᱟᱨ ᱫᱚ ᱨᱮᱞ ᱞᱟᱭᱤᱱ ᱟᱴᱮᱫ ᱠᱟᱹᱢᱤ ᱨᱮ ᱫᱷᱩᱨᱟᱹᱣ ᱟᱠᱟᱱ ᱥᱟᱱᱛᱟᱞ ᱢᱚᱡᱽᱫᱩᱨ ᱠᱚ ᱥᱟᱴᱟ ᱛᱮ ᱪᱟᱨᱱᱟᱣ ᱠᱟᱛᱮ ᱠᱚ ᱠᱟᱹᱢᱤ ᱦᱚᱪᱚᱭᱮᱫ ᱠᱚ ᱛᱟᱦᱮᱸ ᱠᱟᱱᱟ᱾ ᱦᱟᱯᱛᱟ ᱨᱮ ᱢᱚᱡᱩᱨᱤ ᱮᱢᱚᱜ ᱚᱠᱛᱮ ᱡᱟᱣ ᱜᱮᱠᱚ ᱦᱤᱥᱟᱹᱵ ᱮᱲᱮᱭᱮᱫ ᱠᱚ ᱛᱟᱦᱮᱸ ᱠᱟᱱᱟ ᱟᱨ ᱞᱟᱭᱤᱱ ᱠᱟᱹᱢᱤ ᱨᱮ ᱥᱮᱱ ᱟᱠᱟᱱ ᱛᱤᱨᱞᱟᱹ ᱠᱚ ᱥᱟᱶ ᱵᱟᱹᱲᱤᱡ ᱱᱟᱦᱟᱪᱟᱨ ᱠᱚ ᱪᱟᱞᱟᱣᱮᱫ ᱛᱟᱦᱮᱸ ᱠᱟᱱᱟ᱾ ᱦᱚᱲ ᱠᱚᱫᱚ ᱱᱚᱣᱟ ᱠᱚ ᱥᱟᱥᱮᱛ ᱠᱷᱟᱹᱛᱤᱨ ᱟᱹᱰᱤ ᱜᱮᱠᱚ ᱨᱟᱸᱜᱟᱣ ᱟᱠᱟᱱ ᱛᱟᱦᱮᱸ ᱠᱟᱱᱟ᱾ ᱟᱨ ᱩᱱ ᱚᱠᱛᱮ ᱜᱮ ᱫᱤᱥᱚᱢ ᱨᱮ ᱪᱟᱣ ᱢᱟᱨᱟᱣ ᱮᱱᱟ, ᱵᱟᱝᱢᱟ ᱨᱮᱞ ᱞᱟᱭᱤᱱ ᱟᱴᱮᱫ ᱠᱟᱹᱢᱤ ᱨᱮ ᱥᱮᱱ ᱟᱠᱟᱱ ᱵᱟᱨᱭᱟ ᱡᱩᱣᱟᱹᱱ ᱠᱩᱲᱤ ᱫᱚ ᱞᱟᱭᱤᱱ ᱠᱟᱹᱢᱤ ᱦᱚᱨᱦᱚᱭ ᱤᱝᱨᱮᱡᱽ ᱥᱤᱯᱟᱹᱦᱤ ᱠᱚ ᱦᱚᱛᱮ ᱛᱮᱠᱤᱱ ᱟᱹᱛᱠᱤᱨ ᱚᱪᱚ ᱟᱠᱟᱱᱟ᱾ ᱱᱚᱣᱟ ᱠᱷᱚᱵᱚᱨ ᱯᱷᱩᱞᱳ ᱟᱨ ᱡᱷᱟᱱᱚ ᱴᱷᱮᱱ ᱥᱮᱴᱮᱨᱮᱱ ᱠᱷᱟᱱ ᱩᱱᱠᱤᱱ ᱫᱚ ᱦᱚᱲ ᱠᱤᱱ ᱫᱷᱩᱨᱟᱹᱣ ᱠᱮᱫ ᱠᱚᱣᱟ ᱩᱱᱠᱤᱱ ᱟᱹᱛᱠᱤᱨ ᱚᱪᱚ ᱟᱠᱟᱱ ᱠᱩᱲᱤ ᱠᱤᱱᱟᱜ ᱟᱛᱟ ᱯᱟᱛᱟ ᱵᱟᱰᱟᱭ ᱞᱟᱹᱜᱤᱫ᱾ ᱠᱷᱚᱵᱚᱨᱤᱭᱟᱹ ᱠᱚ ᱠᱷᱚᱵᱚᱨ ᱠᱚ ᱟᱹᱜᱩ ᱠᱮᱫᱟ᱾ ᱩᱱᱠᱤᱱ ᱠᱩᱲᱤ ᱫᱚ ᱵᱟᱨᱦᱟᱨᱣᱟ ᱟᱨ ᱛᱟᱞᱡᱷᱟᱹᱨᱤ ᱛᱟᱞᱟᱨᱮ ᱢᱮᱱᱟᱜ ᱵᱟᱹᱠᱩᱰᱤ ᱨᱮᱞ ᱠᱮᱢᱯ ᱨᱮᱠᱚ ᱟᱴᱠᱟᱣ ᱫᱚᱦᱚ ᱟᱠᱟᱫ ᱠᱤᱱᱟ᱾ ᱛᱩᱨᱟᱹᱱᱛ ᱯᱷᱩᱞᱳ ᱟᱨ ᱡᱷᱟᱱᱚ ᱫᱚ ᱠᱟᱹᱯᱤ ᱜᱚᱜ ᱠᱟᱛᱮ ᱠᱤᱱ ᱩᱰᱩᱠ ᱮᱱᱟ ᱵᱟᱹᱠᱩᱰᱤ ᱨᱮᱞ ᱠᱮᱢᱯ ᱢᱮᱱ ᱠᱟᱛᱮ ᱩᱱᱠᱤᱱ ᱟᱹᱛᱠᱤᱨ ᱠᱩᱲᱤ ᱵᱟᱧᱪᱟᱣ ᱠᱤᱱ ᱞᱟᱹᱜᱤᱫ᱾ ᱚᱸᱰᱮ ᱥᱮᱴᱮᱨ ᱠᱟᱛᱮ ᱟᱹᱣᱨᱤ ᱧᱩᱛᱚᱜ ᱦᱟᱹᱵᱤᱡ ᱜᱟᱡᱟᱲ ᱨᱮ ᱛᱟᱲᱟᱜ ᱟᱠᱟᱭ ᱠᱤᱱ ᱛᱟᱦᱮᱸᱭᱮᱱᱟ᱾ ᱟᱨ ᱧᱤᱫᱟᱹ ᱨᱮ ᱡᱚᱛᱚ ᱠᱚ ᱠᱤᱫᱩᱵ ᱵᱟᱲᱟ ᱠᱟᱛᱮ ᱠᱚ ᱡᱤᱨᱟᱹᱣ ᱮᱱ ᱠᱷᱟᱱ ᱩᱱᱠᱤᱱ ᱫᱚ ᱠᱮᱢᱯ ᱨᱮ ᱵᱚᱞᱚ ᱠᱟᱛᱮ ᱩᱱᱠᱤᱱ ᱟᱹᱛᱠᱤᱨ ᱚᱪᱚ ᱟᱠᱟᱱ ᱠᱩᱲᱤ ᱠᱤᱱ ᱧᱟᱢ ᱠᱮᱫ ᱠᱤᱱᱟ᱾ ᱩᱱᱠᱤᱱ ᱠᱮᱢᱯ ᱠᱷᱚᱱ ᱩᱰᱩᱠ ᱠᱟᱱ ᱠᱤᱱ ᱛᱮ ᱟᱹᱠᱤᱱ ᱫᱚ ᱟᱨᱦᱚᱸ ᱵᱷᱤᱛᱨᱤ ᱥᱮᱡ ᱨᱩᱣᱟᱹᱲ ᱠᱟᱛᱮ ᱢᱤᱫ ᱥᱮᱡ ᱠᱷᱚᱱ ᱥᱤᱯᱟᱹᱦᱤ ᱠᱚᱣᱟᱜ ᱛᱟᱹᱢᱵᱩ ᱨᱮ ᱫᱷᱟᱣᱟ ᱠᱟᱛᱮ ᱢᱤᱢᱤᱫ ᱠᱚᱠᱤᱱ ᱢᱟᱜ ᱜᱚᱡ ᱠᱮᱫ ᱠᱚᱣᱟ᱾ ᱱᱟᱜᱟᱢ ᱨᱮ ᱢᱮᱱᱟᱜᱼᱟ, ᱮᱱᱦᱤᱞᱳᱜ ᱧᱤᱫᱟᱹ ᱯᱷᱩᱞᱳ ᱟᱨ ᱡᱷᱟᱱᱚ ᱛᱤᱨᱮ ᱥᱩᱢᱩᱝ 29 ᱜᱚᱴᱮᱱ ᱤᱝᱨᱮᱡᱽ ᱥᱤᱯᱟᱹᱦᱤ ᱠᱚ ᱢᱟᱜ ᱜᱚᱡ ᱚᱪᱚ ᱞᱮᱱᱟ᱾ ᱥᱤᱯᱟᱹᱦᱤ ᱠᱚᱣᱟᱜ ᱠᱟᱹᱣᱨᱟᱹᱣ ᱟᱸᱡᱚᱢ ᱠᱟᱛᱮ ᱥᱩᱨ ᱨᱮᱭᱟᱜ ᱮᱴᱟᱜ ᱛᱟᱹᱢᱵᱩ ᱠᱚ ᱠᱷᱚᱱ ᱟᱨᱦᱚᱸ ᱥᱤᱯᱟᱹᱦᱤ ᱠᱚᱠᱚ ᱦᱮᱡ ᱛᱩᱫᱽᱨᱟᱹᱣ ᱮᱱᱟ ᱟᱨ ᱯᱷᱩᱞᱳ ᱢᱩᱨᱢᱩ ᱟᱨ ᱡᱷᱟᱱᱚ ᱢᱩᱨᱢᱩ ᱫᱚ ᱞᱟᱹᱲᱦᱟᱹᱭ ᱞᱟᱹᱲᱦᱟᱹᱭ ᱛᱮᱜᱮ ᱢᱟᱭᱟᱢ ᱜᱚᱦᱟ ᱠᱤᱱ ᱮᱢ ᱠᱮᱫᱟ᱾ ᱛᱮᱦᱮᱧ ᱦᱚᱸ ᱱᱩᱠᱤᱱ ᱵᱤᱨ ᱵᱟᱱᱴᱟ ᱛᱤᱨᱞᱟᱹ ᱞᱟᱹᱯᱟᱹᱲᱦᱤᱭᱟᱹ ᱟᱹᱰᱤ ᱢᱟᱱᱚᱛ ᱥᱟᱞᱟᱜ ᱠᱚ ᱫᱤᱥᱟᱹ ᱠᱤᱱᱟᱹ᱾ ᱮᱱᱛᱮ ᱥᱟᱱᱛᱟᱞ ᱦᱩᱞ ᱜᱮ ᱜᱚᱴᱟ ᱫᱷᱟᱹᱨᱛᱤ ᱨᱮ ᱤᱝᱨᱮᱡᱽ ᱵᱤᱨᱩᱫᱽ ᱚᱱᱠᱟᱱ ᱯᱟᱹᱦᱤᱞ ᱯᱷᱩᱨᱜᱟᱹᱞ ᱞᱟᱹᱲᱦᱟᱹᱭ ᱛᱟᱦᱮᱸ ᱠᱟᱱᱟ, ᱚᱱᱮ ᱚᱠᱟᱨᱮ ᱵᱟᱵᱟ ᱦᱚᱲ ᱯᱟᱱᱛᱮ ᱨᱮ ᱯᱷᱩᱞᱳ ᱡᱷᱟᱱᱚ ᱟᱨ ᱟᱞᱮᱠᱷᱟ ᱥᱟᱱᱛᱟᱞ ᱛᱤᱨᱞᱟᱹ ᱠᱚ ᱵᱟᱨᱟᱵᱟᱹᱨᱤ ᱦᱤᱸᱥ ᱦᱟᱛᱟᱣ ᱠᱟᱛᱮ ᱤᱝᱨᱮᱡᱽ ᱯᱷᱟᱹᱫ ᱥᱟᱶ ᱠᱚ ᱞᱟᱹᱲᱦᱟᱹᱭ ᱞᱮᱱᱟ᱾ ᱟᱵᱚᱨᱮᱱ ᱱᱩᱠᱩ ᱟᱹᱜᱤᱞ ᱢᱟᱭᱟᱢ ᱜᱚᱦᱟ ᱠᱚ ᱥᱟᱭ ᱥᱟᱭ ᱜᱚᱰ ᱡᱚᱦᱟᱨ᱾ ᱯᱷᱩᱱᱩᱨᱜᱟᱹᱞ ᱟᱲᱟᱝ ᱨᱮ ᱵᱟᱹᱡᱟᱹᱞ ᱥᱚᱨᱮᱱ ᱟᱨ ᱥᱟᱱᱛᱟᱲ ᱦᱩᱞ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱛᱚᱱᱚᱞ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱨᱚᱵᱤᱱᱫᱨᱚᱱᱟᱛᱷ ᱦᱟᱸᱥᱫᱟ ᱪᱷᱟᱹᱴᱭᱟᱹᱨ ᱫᱚᱝ ᱥᱮᱨᱮᱧ᱾ ᱚᱠᱚᱭᱟᱜ ᱨᱟᱪᱟᱨᱮ ᱱᱤᱢ ᱫᱟᱨᱮ ᱫᱚ, ᱚᱠᱚᱭᱟᱜ ᱨᱟᱪᱟᱨᱮ ᱱᱤᱢ ᱫᱟᱨᱮ ᱫᱚ, ᱤᱯᱤᱲ ᱤᱯᱤᱲ ᱱᱤᱢ ᱫᱚ, ᱤᱯᱤᱲ ᱤᱯᱤᱲ ᱱᱤᱢ ᱫᱟᱨᱮ ᱫᱚ, ᱤᱯᱤᱲ ᱤᱯᱤᱲ ᱱᱤᱢ ᱫᱚ, ᱨᱟᱪᱟᱨᱮ ᱱᱤᱢ ᱫᱟᱨᱮ ᱫᱚ, ᱨᱟᱱᱤᱭᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱚᱠᱚᱭᱟᱜ ᱨᱟᱪᱟᱨᱮ ᱱᱤᱢ ᱫᱟᱨᱮ ᱫᱚ, ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱨᱩᱜᱩᱣᱟᱜ ᱨᱟᱪᱟᱨᱮ ᱱᱤᱢ ᱫᱚ, ᱨᱟᱱᱤᱭᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ, ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱹᱨᱥᱩ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱥᱩᱱᱤᱞ ᱠᱩᱢᱟᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱰᱚᱠᱴᱚᱨ ᱵᱤ ᱟᱨ ᱟᱢᱵᱮᱫᱠᱚᱨ ᱟᱨ ᱞᱟᱛᱟᱨ ᱜᱟᱛᱟᱠ ᱦᱚᱲ ᱠᱚ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱟᱭ ᱫᱮᱵᱟᱥᱤᱥ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱦᱚᱯᱚᱱ ᱦᱚᱯᱚᱱ ᱫᱟᱨᱮ ᱨᱮ ᱨᱮᱭᱟᱲ ᱜᱟᱰᱟ ᱫᱷᱟᱨᱮ ᱨᱮ, ᱨᱮᱭᱟᱲ ᱜᱟᱰᱟ ᱫᱷᱟᱨᱮ ᱨᱮ, ᱪᱮᱞᱮ ᱪᱮᱬᱮ ᱥᱩᱭᱩᱲᱟᱫᱤ ᱥᱤᱸᱜᱟᱲ ᱛᱩᱨᱟ ᱨᱮ, ᱪᱮᱞᱮ ᱪᱮᱬᱮ ᱥᱩᱭᱩᱲᱟᱫᱤ ᱥᱤᱸᱜᱟᱲ ᱛᱩᱨᱟ ᱨᱮ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾